ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱛᱮᱦᱮᱧ ᱵᱷᱟᱭᱯᱷᱳᱴᱟ ᱞᱮᱠᱟᱱ ᱫᱤᱱ ᱨᱮ ᱵᱷᱟᱨᱚᱛᱤᱭᱚ ᱠᱨᱤᱠᱮᱴ ᱵᱳᱨᱰ ᱟᱜ ᱱᱟᱜᱟᱢᱟᱱᱟᱜ ᱩᱪᱷᱟᱹᱱ᱾ ᱢᱮᱪ ᱯᱷᱤ ᱤᱫᱤ ᱠᱟᱛᱮ ᱵᱷᱟᱨᱚᱛᱤᱭᱚ ᱠᱨᱤᱠᱮᱴ ᱨᱮ ᱱᱩᱱᱟᱹᱜ ᱫᱤᱱ ᱠᱷᱚᱱ ᱪᱟᱞᱟᱜ ᱠᱟᱱ ᱡᱮᱱᱰᱟᱨ ᱰᱤᱥᱠᱨᱤᱢᱤᱱᱮᱥᱚᱱ ᱠᱚ ᱥᱟᱦᱟ ᱠᱮᱫᱟ ᱵᱤᱥᱤᱥᱤᱟᱭ᱾ ᱱᱤᱭᱟᱹ ᱯᱚᱨ ᱠᱷᱚᱱ ᱤᱱᱰᱤᱭᱟᱱ ᱣᱳᱢᱮᱱᱥ ᱴᱤᱢ ᱨᱮᱱ ᱠᱨᱤᱠᱮᱴᱟᱨ ᱠᱚᱦᱚᱸ ᱱᱮᱥᱱᱟᱞ ᱢᱮᱱᱥ ᱴᱤᱢ ᱠᱨᱤᱠᱮᱴᱟᱨ ᱠᱚ ᱥᱚᱢᱟᱱ ᱜᱮ ᱢᱮᱪ ᱯᱷᱤ ᱠᱚ ᱧᱟᱢᱟ᱾ ᱢᱮᱱᱫᱚ ᱠᱚᱲᱟ ᱜᱤᱫᱽᱨᱟᱹ ᱠᱨᱤᱠᱮᱴᱟᱨ ᱠᱚ ᱡᱟᱦᱟᱸ ᱛᱤᱱᱟᱹᱜ ᱢᱮᱪ ᱯᱷᱤ ᱠᱚ ᱧᱟᱢᱮᱫ ᱛᱟᱦᱮᱱᱟ, ᱚᱱᱟ ᱠᱷᱚᱱ ᱛᱤᱨᱞᱟᱹ ᱠᱨᱤᱠᱮᱴᱟᱨ ᱠᱚᱣᱟᱜ ᱢᱮᱪ ᱯᱷᱤ ᱠᱚᱢ ᱜᱮ ᱛᱟᱦᱮᱸ ᱠᱟᱱᱟ᱾ ᱢᱮᱱᱠᱷᱟᱱ ᱱᱚᱣᱟ ᱩᱪᱷᱟᱹᱱ ᱯᱚᱨ ᱠᱷᱚᱱ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱢᱮᱪ ᱯᱷᱤ ᱥᱚᱢᱟᱱ ᱜᱮᱠᱚ ᱧᱟᱢᱟ᱾ ᱛᱮᱦᱮᱧ ᱵᱤᱥᱤᱥᱤᱟᱭ ᱥᱮᱠᱨᱮᱴᱟᱨᱤ ᱡᱚᱭ ᱥᱟᱦᱚ ᱴᱩᱭᱤᱴ ᱠᱟᱛᱮ ᱱᱚᱣᱟ ᱠᱟᱛᱷᱟᱭ ᱩᱪᱷᱟᱹᱱ ᱥᱚᱫᱚᱨ ᱟᱠᱟᱫᱟ᱾ ᱱᱤᱭᱟᱹ ᱯᱚᱨ ᱠᱷᱚᱱ ᱦᱚᱨᱢᱚᱱᱯᱨᱤᱛ ᱠᱚᱨ, ᱥᱨᱤᱛᱤ ᱢᱟᱱᱫᱷᱟᱱᱟᱨᱟ, ᱵᱤᱨᱟᱴ ᱠᱳᱦᱞᱤ, ᱨᱳᱦᱤᱛ ᱥᱚᱨᱢᱟ ᱠᱚ ᱞᱮᱠᱟᱜᱮ ᱥᱟᱱᱟᱢ ᱴᱮᱥᱴ ᱢᱮᱪ ᱯᱤᱪᱷᱩ 15 ᱞᱚᱠᱷᱚ, ᱣᱟᱱ ᱰᱮ ᱢᱮᱪ ᱯᱤᱪᱷᱩ 6 ᱞᱚᱠᱷᱚ ᱟᱨ ᱴᱤ20 ᱢᱮᱪ ᱯᱤᱪᱷᱩ 3 ᱞᱚᱠᱷᱚ ᱴᱟᱠᱟ ᱠᱟᱛᱮ ᱢᱮᱪ ᱯᱷᱤ ᱠᱚ ᱧᱟᱢᱟ ᱛᱤᱨᱞᱟᱹ ᱠᱚᱦᱚᱸ ᱢᱮᱱᱛᱮ ᱜᱮ ᱞᱟᱹᱭ ᱟᱠᱟᱫᱟᱭ ᱡᱚᱭ ᱥᱟᱦᱚ᱾ ᱧᱮᱞ ᱞᱮᱜᱮ ᱵᱚᱱ ᱛᱮᱦᱮᱧ ᱟᱨᱦᱚᱸ ᱮᱴᱟᱜ ᱠᱷᱚᱵᱚᱨ᱾ ᱛᱮᱦᱮᱧ ᱫᱚ ᱜᱚᱴᱟ ᱣᱮᱥᱴ ᱵᱮᱝᱜᱚᱞ ᱯᱚᱱᱚᱛ ᱡᱩᱲᱮ ᱜᱮ ᱯᱟᱞᱟᱣ ᱮᱫᱟ ᱠᱚ ᱵᱷᱟᱭᱯᱷᱳᱴᱟ᱾ ᱟᱨ ᱱᱚᱣᱟ ᱵᱷᱟᱭᱯᱷᱳᱴᱟ ᱨᱮ ᱵᱩᱦᱤᱱ ᱠᱚ, ᱢᱮᱱᱫᱚ ᱠᱩᱲᱤ ᱜᱤᱫᱽᱨᱟᱹ ᱠᱚ, ᱟᱠᱚᱨᱮᱱ ᱵᱚᱭᱦᱟ ᱠᱚ ᱵᱷᱟᱭᱯᱷᱳᱴᱟ ᱠᱚ ᱮᱢᱟ ᱟᱠᱚᱣᱟ᱾ ᱟᱨ ᱱᱚᱣᱟ ᱢᱩᱫᱽ ᱨᱮᱜᱮ ᱛᱮᱦᱮᱧ ᱞᱮᱠᱟᱱ ᱫᱤᱱ ᱨᱮ ᱧᱮᱞ ᱮᱱᱟ ᱮᱴᱟᱜ ᱞᱮᱠᱟᱱ ᱪᱤᱛᱟᱹᱨ ᱨᱟᱭᱜᱚᱸᱡᱽ ᱨᱮᱭᱟᱜ ᱠᱚᱨᱱᱚᱡᱳᱲᱟ ᱨᱮ᱾ ᱩᱛᱛᱚᱨ ᱫᱤᱱᱟᱡᱽᱯᱩᱨ ᱡᱮᱞᱟ ᱨᱟᱭᱜᱚᱸᱡᱽ ᱨᱮᱭᱟᱜ ᱠᱚᱨᱱᱚᱡᱳᱲᱟ ᱨᱮ ᱢᱮᱱᱟᱜ ᱟᱠᱟᱫ ᱥᱩᱨᱡᱚᱫᱚᱭ ᱢᱩᱠ ᱳ ᱵᱚᱫᱷᱤᱨ ᱦᱳᱢ ᱨᱮ ᱧᱮᱞ ᱮᱱᱟ ᱡᱮ ᱚᱱᱟ ᱦᱳᱢ ᱨᱮᱱ ᱠᱩᱲᱤ ᱜᱤᱫᱽᱨᱟᱹ ᱠᱚ ᱚᱱᱟ ᱦᱳᱢ ᱨᱮ ᱛᱟᱦᱮᱱ ᱠᱟᱱ ᱥᱟᱱᱟᱢ ᱠᱚᱲᱟ ᱜᱤᱫᱽᱨᱟᱹ ᱵᱷᱟᱭᱯᱷᱳᱴᱟ ᱠᱚ ᱮᱢᱟᱦᱟᱫ ᱠᱚᱣᱟ᱾ ᱟᱨ ᱱᱩᱠᱩ ᱢᱩᱫᱽᱨᱮ ᱟᱹᱰᱤ ᱟᱭᱢᱟ ᱦᱚᱲ ᱜᱮ ᱨᱚᱲ ᱵᱟᱝ ᱠᱚ ᱫᱟᱲᱮᱭᱟᱜᱼᱟ, ᱚᱠᱚᱭ ᱫᱚ ᱵᱟᱝ ᱠᱚ ᱟᱸᱡᱚᱢ ᱧᱟᱢ ᱜᱮᱭᱟ, ᱢᱮᱱᱫᱚ ᱟᱹᱰᱤ ᱞᱮᱠᱟᱱ ᱮᱴᱠᱮᱴᱚᱬᱮ ᱢᱮᱱᱟᱜ ᱛᱟᱠᱚᱣᱟ᱾ ᱢᱮᱱᱠᱷᱟᱱ ᱱᱚᱣᱟ ᱥᱮᱨᱢᱟ ᱨᱮᱭᱟᱜ ᱢᱤᱫᱴᱟᱝ ᱫᱤᱱ ᱫᱚ ᱟᱹᱰᱤ ᱨᱟᱹᱥᱠᱟᱹ ᱥᱟᱞᱟᱜ ᱠᱚ ᱢᱟᱱᱟᱣ ᱵᱟᱛᱟᱣ ᱜᱮᱭᱟ᱾ ᱥᱟᱱᱟᱢ ᱦᱚᱲ ᱜᱮ ᱚᱱᱟ ᱦᱳᱢ ᱨᱮ ᱛᱟᱦᱮᱱ ᱠᱟᱱ ᱥᱟᱱᱟᱢ ᱜᱤᱫᱽᱨᱟᱹ ᱠᱚᱜᱮ ᱛᱟᱺᱜᱤ ᱛᱟᱲᱟᱜ ᱨᱮᱠᱚ ᱛᱟᱦᱮᱱᱟ ᱛᱮᱦᱮᱧ ᱫᱤᱱ ᱨᱮ, ᱪᱮᱫᱟᱜ ᱥᱮ ᱛᱮᱦᱮᱧ ᱫᱚ ᱵᱷᱮᱜᱟᱨ ᱞᱮᱠᱟᱛᱮ ᱢᱟᱱᱟᱣ ᱦᱩᱭᱩᱜ ᱜᱮᱭᱟ ᱚᱱᱟ ᱵᱷᱟᱭᱯᱷᱳᱴᱟ ᱠᱟᱹᱢᱤ ᱦᱚᱨᱟ᱾ ᱛᱮᱦᱮᱧ ᱥᱮᱛᱟᱜ ᱠᱷᱚᱱ ᱜᱮ ᱥᱟᱡᱟᱣ ᱥᱟᱯᱲᱟᱣ ᱠᱟᱛᱮ ᱱᱚᱣᱟ ᱦᱳᱢ ᱨᱮᱱ ᱠᱩᱲᱤ ᱜᱤᱫᱽᱨᱟᱹ ᱠᱚ ᱟᱵᱟᱥᱤᱠ ᱵᱚᱭᱦᱟ ᱠᱚ ᱵᱷᱟᱭᱯᱷᱳᱴᱟ ᱠᱚ ᱮᱢᱟ ᱠᱚᱣᱟ᱾ ᱟᱨ ᱛᱮᱦᱮᱧ ᱱᱚᱣᱟ ᱠᱚ ᱠᱟᱹᱢᱤ ᱦᱚᱨᱟ ᱥᱟᱶᱛᱮ ᱵᱷᱳᱡᱽ ᱨᱮᱱᱟᱜ ᱦᱚᱸ ᱥᱟᱯᱲᱟᱣ ᱦᱩᱭ ᱟᱠᱟᱱᱟ᱾ ᱟᱨ ᱛᱟᱦᱮᱱ ᱠᱟᱱᱟ ᱟᱹᱰᱤ ᱟᱭᱢᱟ ᱠᱤᱪᱷᱤ ᱜᱮ ᱡᱚᱢᱟᱜ, ᱡᱮᱞᱮᱠᱟ ᱤᱞᱤᱥ ᱦᱟᱹᱠᱩ, ᱯᱷᱨᱟᱭᱤᱰ ᱨᱟᱭᱤᱥ, ᱪᱟᱴᱱᱤ, ᱵᱳᱸᱫᱮ, ᱱᱤᱢᱠᱤ ᱥᱟᱶᱛᱮ ᱟᱨᱦᱚᱸ ᱮᱢᱟᱱᱟᱜ ᱡᱚᱢᱟᱜ ᱠᱚ ᱥᱟᱯᱲᱟᱣ ᱟᱠᱟᱱᱟ ᱱᱩᱠᱩ ᱯᱨᱚᱛᱤᱵᱚᱱᱫᱷᱤ ᱜᱤᱫᱽᱨᱟᱹ ᱠᱚ ᱞᱟᱹᱜᱤᱫ ᱛᱮ᱾ সূর্যোদয় Children Home for Deaf and Dumb Boys and Girls। এখানে একই সাথে আমরা ছেলে এবং মেয়েরা, দুটো ছেলে মেয়েদেরই এখানে অবস্থান আছে করে। তো প্রতি বছরের ন্যায় এবছরও এরা সেই সকালবেলা যেভাবে এই ভাইফোঁটার যাবতীয় সরঞ্জাম মেয়েরা নিয়ে ভাইদের হোমে আসে, আবাসনে, বালক আবাসনে এসে খুব সুন্দরভাবে, হ্যাঁ, ভাইফোঁটার আয়োজন করে। এবং আমরা এবারও দেখতে পাচ্ছি যে বেশ সুন্দরভাবে এই মেয়েরা ভাইদের, দাদাদের ভাইফোঁটা দিয়েছে। সম্প্রীতির বন্ধন, এরাও, ভাইরা যেমন ছেলেদের, মেয়েদের কাছ থেকে সুরক্ষা দেওয়ার জন্য প্রতিজ্ঞাবদ্ধ হয়, মেয়েরাও সেইভাবে আশীর্বাদ করে, দীর্ঘজীবী কামনা করে, দীর্ঘজীবন ভাইদের। এইভাবে সূর্যোদয় চিলড্রেন হোমে প্রতি বছরই পালন হয়। মেয়েরা বললো, কেমন লাগছে তাদের অনুভূতির কথা? হ্যাঁ, যে মেয়েটি বললো ওটা সুচিত্রা, অ্যাকচুয়ালি সুচিত্রা মেয়েটি একটু তার ভাষা বাক্য দিয়ে প্রয়োগ করতে পারে। অন্যান্য মেয়েরা সুন্দরভাবে তারা আয়োজন করেছে এবং তারা প্রতি বছরই এত সুন্দরভাবে আয়োজন করেই আনন্দ পায় এবং আনন্দ দেয়। এই সূর্যোদয় হোমের এটা একটা প্রথা। এখানে যেহেতু ছেলে এবং মেয়ে উভয়েই অবস্থান করে, আমাদের এটা বাড়তি পাওনা। অন্যান্য অনেক হোমে আছে শুধুমাত্র ছেলেদের এবং শুধুমাত্র মেয়েদের। তো আমরা এখানে আমাদের যে মেয়েদের সুমিত্রা, আমাদের ছেলেদের যে সমস্ত কর্মীবৃন্দ, সুপারভাইজার, স্টাফ, সকলেই এটাতে একটা সাড়ম্বরে অংশগ্রহণ করে এবং প্রতি বছরই এইভাবেই পালিত হয়। কতজন ভাই বোন আছে? আজকের দিনে আমাদের এখানে 28 জন ছেলে আর নয় জন মেয়ে, মোট 37 জন আছে। আমারও ভীষণ ভালো লাগছে যে এরা নিজেদের মধ্যে এই সম্প্রীতিটা রাখছে, আগামীতেও রাখবে। ᱠᱳᱞᱠᱟᱛᱟ ᱨᱮᱱ ᱢᱮᱭᱚᱨ ᱟᱨ ᱵᱟᱝ ᱴᱤᱮᱢᱥᱤ ᱨᱮᱱ ᱢᱟᱨᱟᱝ ᱟᱹᱜᱩᱣᱟᱹᱱ ᱯᱷᱤᱨᱦᱟᱫ ᱦᱟᱠᱤᱢ ᱛᱮᱦᱮᱧ ᱯᱷᱤᱨᱦᱟᱫ ᱦᱟᱠᱤᱢᱟᱜ ᱚᱲᱟᱜ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱠᱩᱲᱤ ᱜᱤᱫᱽᱨᱟᱹ ᱥᱮ ᱛᱤᱨᱞᱟᱹ ᱠᱚ ᱢᱮᱱᱟᱜ ᱟᱠᱟᱫ ᱠᱚᱣᱟ, ᱩᱱᱠᱩ ᱠᱚ ᱥᱮᱱ ᱠᱟᱛᱮ ᱯᱷᱤᱨᱦᱟᱫ ᱦᱟᱠᱤᱢ ᱵᱷᱟᱭ ᱯᱷᱳᱴᱟ ᱠᱚ ᱮᱢᱟᱦᱟᱫᱮᱭᱟ᱾ ᱟᱵᱚ ᱵᱟᱰᱟᱭᱟᱵᱚᱱ, ᱛᱮᱦᱮᱧ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱟᱹᱰᱤ ᱥᱟᱱᱟᱢ ᱴᱚᱴᱷᱟ ᱠᱚᱨᱮ ᱜᱮ ᱞᱟᱹᱭ ᱞᱮᱠᱷᱟᱱ ᱫᱚ ᱱᱚᱣᱟ ᱵᱷᱟᱭ ᱯᱷᱳᱴᱟ ᱠᱚ ᱢᱟᱱᱟᱣ ᱮᱫᱟ᱾ ᱛᱮᱦᱮᱧ ᱠᱩᱲᱤ ᱜᱤᱫᱽᱨᱟᱹ ᱠᱚ ᱟᱠᱚᱨᱮᱱ ᱵᱚᱭᱦᱟ ᱠᱚ ᱵᱷᱟᱭ ᱯᱷᱳᱴᱟ ᱠᱚ ᱮᱢᱟ ᱠᱚ ᱠᱟᱱᱟ ᱟᱨ ᱩᱱᱠᱩᱣᱟᱜ ᱞᱚᱝ ᱞᱟᱭᱤᱯᱷ ᱨᱮᱱᱟᱜ ᱠᱚ ᱟᱨᱫᱟᱥ ᱮᱫᱟ ᱪᱟᱸᱫᱚ ᱵᱚᱸᱜᱟ ᱴᱷᱮᱱ᱾ ᱟᱨ ᱚᱱᱠᱟ ᱜᱮ ᱧᱮᱞ ᱧᱟᱢᱮᱱᱟ ᱠᱳᱞᱠᱟᱛᱟ ᱨᱮᱦᱚᱸ, ᱚᱱᱟ ᱠᱳᱞᱠᱟᱛᱟ ᱨᱮᱱ ᱟᱹᱰᱤ ᱟᱭᱢᱟ ᱛᱤᱨᱞᱟᱹ ᱜᱮ ᱯᱷᱤᱨᱦᱟᱫ ᱦᱟᱠᱤᱢᱟᱜ ᱚᱲᱟᱜ ᱨᱮ ᱪᱟᱞᱟᱣ ᱠᱟᱛᱮ ᱩᱱᱤ ᱛᱮᱦᱮᱧ ᱵᱷᱟᱭ ᱯᱷᱳᱴᱟ ᱠᱚ ᱮᱢᱟ ᱦᱟᱫᱮᱭᱟ᱾